ᱦᱮᱞᱳ ᱯᱷᱨᱮᱱᱰ, ᱡᱚᱦᱟᱨ ᱜᱮ᱾ ᱤᱧ ᱟᱥᱚᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱱᱟᱦᱟᱜ ᱡᱟᱦᱟᱸ ᱵᱷᱤᱰᱤᱭᱳ ᱞᱤᱧ ᱞᱟᱹᱭ ᱟᱯᱮ ᱠᱟᱱᱟ, ᱱᱚᱣᱟ ᱦᱩᱭᱩᱜ ᱠᱟᱱᱟ ᱟᱵᱚ ᱴᱨᱟᱰᱤᱥᱚᱱᱟᱞ ᱥᱮᱨᱮᱧ ᱤᱫᱤ ᱠᱟᱛᱮ᱾ ᱴᱨᱟᱰᱤᱥᱚᱱᱟᱞ ᱥᱮᱨᱮᱧ ᱡᱟᱦᱟᱸ ᱠᱚ ᱵᱮᱱᱟᱣᱮᱫᱼᱟ, ᱛᱚ ᱟᱠᱚ ᱛᱚ ᱡᱚᱛᱚ ᱜᱮᱠᱚ ᱵᱷᱟᱹᱵᱤᱭᱟ ᱡᱮ ᱟᱞᱮ ᱴᱚᱯ ᱨᱮ ᱛᱟᱦᱮᱱ ᱢᱟ ᱥᱮᱨᱮᱧ ᱢᱟ ᱛᱟᱞᱮ᱾ ᱛᱚ ᱚᱱᱟ ᱤᱫᱤ ᱠᱟᱛᱮ ᱛᱮᱦᱮᱧ ᱟᱵᱚᱧ ᱞᱟᱹᱭ ᱟᱵᱚᱱᱟ ᱡᱮ ᱚᱠᱟ ᱟᱵᱚ ᱱᱚᱣᱟ ᱥᱟᱠᱨᱟᱛ ᱵᱷᱤᱛᱨᱤ ᱨᱮ, ᱱᱚᱜᱼᱚᱭ ᱥᱟᱠᱨᱟᱛ ᱪᱟᱵᱟᱭᱮᱱᱟ, ᱚᱱᱟ ᱵᱷᱤᱛᱨᱤ ᱨᱮ ᱟᱵᱚ ᱵᱮᱥ ᱥᱮᱨᱮᱧ ᱚᱠᱟ ᱨᱮᱵᱚ ᱧᱟᱢᱟ, ᱛᱚ ᱪᱮᱫ ᱠᱟᱱᱟ ᱚᱱᱟ ᱥᱮᱨᱮᱧ, ᱚᱱᱟ ᱤᱫᱤ ᱠᱟᱛᱮ ᱚᱠᱚᱭ ᱠᱚᱠᱚ ᱵᱮᱱᱟᱣ ᱠᱟᱜᱼᱟ, ᱚᱱᱟ ᱤᱫᱤ ᱠᱟᱛᱮ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚ ᱟᱯᱮ ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱯᱮ ᱟᱨ ᱱᱳᱴᱤᱯᱷᱤᱠᱮᱥᱚᱱ ᱦᱚᱸ ᱚᱱ ᱠᱟᱜ ᱯᱮ᱾ ᱛᱚ ᱟᱯᱮ ᱡᱟᱦᱟᱸ ᱛᱤᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ, ᱟᱯᱮ ᱧᱟᱢᱟ ᱯᱮ ᱯᱩᱭᱞᱩ ᱛᱮ᱾ ᱛᱚ ᱱᱚᱣᱟ ᱥᱮᱨᱮᱧ ᱦᱩᱭᱩᱜ ᱠᱟᱱᱟ ᱰᱤᱝ ᱰᱚᱝ᱾ ᱛᱚ ᱰᱤᱝ ᱰᱚᱝ ᱯᱟᱞᱮᱱ ᱚᱠᱚᱭ ᱠᱚᱯᱮ ᱟᱸᱡᱚᱢ ᱟᱠᱟᱫ ᱜᱮᱭᱟ ᱡᱮ ᱥᱮᱨᱮᱧ ᱟᱨ ᱯᱮ ᱵᱟᱲᱟᱭ ᱟᱠᱟᱫ ᱜᱮᱭᱟ᱾ ᱛᱚ ᱟᱯᱮ ᱚᱱᱟ ᱰᱤᱝ ᱰᱚᱝ ᱥᱮᱨᱮᱧ ᱚᱠᱚᱭ ᱠᱚᱠᱚ ᱵᱮᱱᱟᱣ ᱟᱠᱟᱫᱼᱟ, ᱛᱚ ᱚᱱᱟ ᱵᱟᱲᱟᱭ ᱨᱮᱯᱮ ᱵᱟᱲᱟᱭ ᱟᱠᱟᱫᱼᱟ, ᱟᱨ ᱵᱟᱝᱠᱷᱟᱱ ᱫᱚ ᱵᱟᱝᱟ᱾ ᱡᱩᱫᱤ ᱰᱤᱝ ᱰᱚᱝ ᱥᱮᱨᱮᱧ ᱵᱟᱯᱮ ᱵᱟᱲᱟᱭ ᱟᱠᱟᱫᱼᱟ, ᱛᱚ ᱚᱠᱟᱨᱮ ᱧᱟᱢᱚᱜᱼᱟ ᱚᱱᱟ ᱦᱚᱸᱞᱤᱧ ᱞᱟᱹᱭ ᱟᱯᱮᱭᱟ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ᱾ ᱛᱚ ᱱᱚᱣᱟ ᱰᱤᱝ ᱰᱚᱝ ᱥᱮᱨᱮᱧ ᱤᱫᱤ ᱠᱟᱛᱮ, ᱛᱚ ᱴᱨᱟᱰᱤᱥᱚᱱᱟᱞ ᱥᱮᱨᱮᱧ ᱠᱟᱱᱟ, ᱛᱚ ᱱᱚᱣᱟ ᱰᱤᱝ ᱰᱚᱝ ᱥᱮᱨᱮᱧ ᱤᱫᱤ ᱠᱟᱛᱮ ᱟᱵᱚ ᱞᱟᱹᱭ ᱟᱵᱚᱱᱟ᱾ ᱛᱚ ᱫᱮᱞᱟ ᱵᱚ ᱢᱟᱲᱟᱝ ᱥᱮᱫ᱾ ᱯᱷᱨᱮᱱᱰ, ᱱᱚᱣᱟ ᱰᱤᱝ ᱰᱚᱝ ᱥᱮᱨᱮᱧ, ᱡᱟᱦᱟᱸ ᱟᱵᱚ ᱰᱤᱝ ᱰᱚᱝ ᱥᱮᱨᱮᱧ ᱠᱚ ᱵᱮᱱᱟᱣ ᱠᱟᱜᱼᱟ ᱩᱱᱠᱩ ᱟᱵᱚ ᱩᱲᱤᱥᱥᱟ ᱨᱮᱱ, ᱛᱚ ᱩᱲᱤᱥᱥᱟ ᱨᱮᱱ ᱥᱤᱝᱜᱟᱨ, ᱩᱲᱤᱥᱥᱟ ᱨᱮᱱ ᱢᱤᱭᱩᱡᱤᱠᱟᱨ ᱟᱨ ᱩᱲᱤᱥᱥᱟ ᱨᱮᱱ ᱰᱟᱭᱨᱮᱠᱴᱚᱨ, ᱩᱲᱤᱥᱥᱟ ᱨᱮᱱ ᱜᱮ ᱨᱤᱞᱤᱡᱟᱨ, ᱛᱚ ᱡᱚᱛᱚ ᱩᱲᱤᱥᱥᱟ ᱨᱮᱱ ᱜᱮᱠᱚ ᱵᱮᱱᱟᱣ ᱠᱟᱜᱼᱟ ᱱᱚᱣᱟ ᱰᱤᱝ ᱰᱚᱝ ᱴᱨᱟᱰᱤᱥᱚᱱᱟᱞ ᱥᱮᱨᱮᱧ ᱫᱚ᱾ ᱛᱚ ᱥᱮᱨᱮᱧ ᱧᱩᱛᱩᱢ ᱦᱩᱭᱩᱜ ᱠᱟᱱᱟ ᱰᱤᱝ ᱰᱚᱝ᱾ ᱛᱚ ᱯᱨᱚᱰᱭᱩᱥᱟᱨ ᱠᱤᱱ ᱮᱢ ᱟᱠᱟᱫᱼᱟ ᱥᱩᱞᱮᱥᱚᱨ ᱛᱟᱨᱟ ᱛᱟᱹᱠᱤᱱ, ᱛᱚ ᱥᱩᱞᱮᱥᱚᱨ ᱢᱟᱹᱡᱷᱤ᱾ ᱮᱸᱰᱮ ᱠᱷᱚᱱ ᱛᱮ ᱱᱚᱣᱟ ᱨᱤᱞᱤᱡᱽ ᱟᱠᱟᱫ ᱠᱤᱱ, ᱛᱚ ᱨᱤᱞᱤᱡᱽ ᱟᱨ ᱠᱚᱢᱯᱳᱡᱟᱨ ᱨᱮ ᱢᱮᱱᱟᱜ ᱠᱤᱱᱟ ᱨᱟᱦᱟ ᱨᱟᱹᱥᱤᱭᱟᱹ ᱞᱟᱞᱢᱳᱦᱚᱱ ᱦᱮᱢᱵᱨᱚᱢ ᱛᱟᱹᱠᱤᱱ᱾ ᱛᱚ ᱱᱚᱣᱟ ᱨᱮᱱᱟᱝ ᱟᱵᱚ ᱴᱨᱮᱞᱟᱨ ᱢᱩᱪᱟᱹᱫ ᱨᱮᱯᱮ ᱧᱟᱢᱟ᱾ ᱛᱚ ᱟᱯᱮ ᱢᱩᱪᱟᱹᱫ ᱫᱷᱟᱹᱵᱤᱡ ᱜᱮ ᱧᱮᱞ ᱯᱮ᱾ ᱟᱨ ᱜᱮ ᱱᱚᱣᱟ ᱨᱮ ᱢᱮᱱᱟᱜ ᱠᱚᱜᱮᱭᱟ ᱠᱟᱹᱢᱤᱭᱟᱱ ᱠᱚᱲᱟ ᱠᱚ, ᱩᱱᱠᱩ ᱠᱚᱣᱟᱜ ᱧᱩᱛᱩᱢ ᱦᱚᱸ᱾ ᱛᱚ ᱮᱸᱰᱮᱠᱷᱚᱱ ᱛᱮ ᱥᱤᱝᱜᱟᱨ ᱢᱮᱱᱟᱜ ᱠᱤᱱᱟ ᱟᱵᱚ ᱱᱚᱣᱟ ᱳᱰᱤᱥᱟ ᱨᱮᱱ, ᱛᱚ ᱥᱤᱝᱜᱟᱨ ᱢᱮᱱᱟᱜ ᱠᱤᱱᱟ ᱛᱚ ᱵᱷᱚᱸᱡᱽ ᱠᱚᱭᱮᱞ, ᱢᱚᱝᱜᱚᱞ ᱦᱟᱸᱥᱫᱟ ᱫᱟ ᱛᱟᱹᱠᱤᱱ᱾ ᱛᱚ ᱟᱹᱠᱤᱱ ᱥᱟᱶ ᱛᱮᱠᱤᱱ ᱥᱮᱨᱮᱧ ᱟᱠᱟᱫᱼᱟ ᱛᱚ ᱥᱚᱫᱚᱨ ᱵᱷᱚᱸᱡᱽ ᱯᱟᱱᱤᱨ ᱯᱤᱭᱳ ᱪᱤᱛᱟᱹ ᱵᱮᱥᱨᱟ ᱛᱟᱹᱠᱤᱱ᱾ ᱱᱚᱣᱟ ᱯᱨᱚᱰᱟᱠᱥᱚᱱ ᱢᱮᱱᱮᱡᱟᱨ ᱢᱮᱱᱟᱜ ᱠᱤᱱᱟ ᱢᱚᱦᱮᱥᱚᱨ ᱦᱟᱸᱥᱫᱟ ᱛᱟᱹᱠᱤᱱ᱾ ᱛᱚ ᱢᱤᱣᱡᱤᱠ ᱠᱤᱱ ᱮᱢ ᱟᱠᱟᱫᱼᱟ ᱪᱚᱱᱫᱚᱱ ᱫᱟ ᱛᱟᱹᱠᱤᱱ᱾ ᱛᱚ ᱟᱯᱮ ᱯᱮ ᱵᱟᱲᱟᱭ ᱜᱮᱭᱟ ᱵᱮᱥ ᱢᱤᱣᱡᱤᱠᱟᱨ᱾ ᱚᱰᱤᱭᱳ ᱨᱮᱠᱚᱨᱰᱤᱝ ᱦᱩᱭᱩᱜ ᱠᱟᱱᱟ ᱟᱵᱚ ᱥᱤᱵᱤ ᱥᱴᱩᱰᱤᱭᱳ ᱵᱟᱨᱤᱯᱟᱫᱟ᱾ ᱠᱮᱢᱮᱨᱟ ᱟᱨ ᱞᱟᱭᱤᱴ ᱠᱤᱱ ᱮᱢ ᱟᱠᱟᱫᱼᱟ ᱡᱩᱞᱩ ᱫᱟ ᱛᱟᱹᱠᱤᱱ᱾ ᱛᱚ ᱱᱚᱣᱟ ᱮᱰᱤᱴ ᱟᱠᱟᱫ ᱠᱤᱱ, ᱚᱱᱟ ᱛᱤᱱ ᱡᱚᱦᱚᱜ ᱟᱠᱚ ᱠᱚ ᱥᱮᱨᱮᱧ ᱟᱠᱟᱫ ᱩᱱ ᱡᱚᱦᱚᱜ ᱮᱰᱤᱴ ᱟᱠᱟᱫ ᱠᱤᱱ ᱥᱩᱞᱮᱥᱚᱨ ᱢᱟᱹᱡᱷᱤ ᱛᱟᱹᱠᱤᱱ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱡᱮ ᱱᱚᱣᱟ ᱤᱧ ᱟᱵᱚ ᱞᱟᱹᱭᱟᱫ ᱵᱚᱱᱟᱹᱧ ᱰᱤᱝ ᱰᱚᱝ ᱵᱷᱤᱰᱤᱭᱳ ᱨᱮᱱᱟᱜ, ᱡᱮ ᱰᱤᱝ ᱰᱚᱝ ᱟᱞᱵᱟᱢ ᱨᱮᱱᱟᱜ, ᱛᱚ ᱡᱟᱦᱟᱸ ᱠᱟᱹᱢᱤᱭᱟᱱ ᱠᱚᱠᱚ ᱛᱟᱦᱮᱸ ᱠᱟᱱᱟ, ᱨᱤᱞᱤᱡᱽ, ᱚᱠᱚᱭ ᱠᱚᱠᱚ ᱨᱤᱞᱤᱡᱽ ᱠᱟᱜᱼᱟ, ᱚᱠᱚᱭ ᱠᱚ ᱯᱨᱚᱰᱭᱩᱥ ᱠᱟᱜᱼᱟ, ᱚᱠᱚᱭ ᱠᱚ ᱰᱟᱭᱨᱮᱠᱴᱚᱨ ᱠᱚ ᱛᱟᱦᱮᱸ ᱠᱟᱱᱟ, ᱚᱠᱚᱭ ᱠᱚ ᱮᱰᱤᱴ ᱠᱮᱜᱼᱟ᱾ ᱛᱚ ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱨᱮ ᱟᱯᱮ ᱠᱚᱢᱮᱱᱴ ᱢᱟ, ᱡᱮ ᱱᱚᱣᱟ ᱟᱹᱞᱤᱧ ᱟᱯᱮ ᱞᱤᱧ ᱞᱟᱹᱭᱟᱫ ᱯᱮᱭᱟ ᱛᱚ ᱴᱷᱤᱠ ᱮᱱᱟ ᱥᱮ ᱵᱟᱝᱟ᱾ ᱛᱚ ᱮᱸᱰᱮᱠᱷᱚᱱ ᱛᱮ ᱟᱯᱮ ᱱᱚᱣᱟ ᱢᱩᱪᱟᱹᱫ ᱨᱮᱯᱮ ᱧᱟᱢᱟ ᱱᱚᱣᱟ ᱨᱮᱱᱟᱜ ᱴᱨᱮᱞᱟᱨ, ᱟᱯᱮ ᱪᱮᱫ ᱞᱮᱠᱟ ᱯᱮ ᱵᱩᱡᱷᱟᱹᱣᱟ ᱚᱱᱟ ᱦᱚᱸ ᱟᱹᱞᱤᱧ ᱠᱚᱢᱮᱱᱴ ᱟᱹᱞᱤᱧ ᱯᱮ᱾ ᱛᱚ ᱯᱷᱨᱮᱱᱰ, ᱢᱟ ᱛᱚᱵᱮ ᱡᱚᱦᱟᱨ ᱜᱮ᱾ ᱨᱩᱯᱥᱟᱹ ᱵᱟᱡᱟᱨ ᱠᱚᱞᱮᱡᱽ ᱠᱩᱲᱤ, ᱯᱟᱪᱮ ᱢᱮᱱᱟᱜ ᱠᱚ ᱛᱟᱢᱟ ᱡᱩᱲᱤ, ᱤᱧ ᱫᱩᱧ ᱯᱷᱟᱸᱠᱟ ᱜᱮ᱾ ᱰᱤᱝ ᱰᱚᱝ, ᱰᱤᱝ ᱰᱚᱝ᱾ ᱨᱩᱯᱥᱟᱹ ᱵᱟᱡᱟᱨ ᱠᱚᱞᱮᱡᱽ ᱠᱩᱲᱤ, ᱯᱟᱪᱮ ᱢᱮᱱᱟᱜ ᱠᱚ ᱛᱟᱢᱟ ᱡᱩᱲᱤ, ᱤᱧ ᱫᱩᱧ ᱯᱷᱟᱸᱠᱟ ᱜᱮ᱾ ᱰᱤᱝ ᱰᱚᱝ, ᱰᱤᱝ ᱰᱚᱝ᱾ ᱟᱲᱟᱝ ᱢᱟᱛᱟᱢ ᱨᱤᱝ ᱴᱳᱱ, ᱤᱧᱟᱜ ᱡᱩᱣᱟᱹᱱ ᱢᱚᱱᱮ ᱰᱤᱝ ᱰᱚᱝ᱾ ᱤᱧ ᱢᱟ ᱠᱚᱲᱟ ᱨᱚᱠᱮᱱ ᱨᱳᱞ, ᱟᱲᱟᱝ ᱢᱟ ᱛᱟᱢ ᱨᱤᱝᱴᱳᱱ, ᱤᱧᱟᱜ ᱡᱩᱣᱟᱹᱱ ᱢᱚᱱᱮ ᱰᱤᱝ ᱰᱚᱝ᱾ FCI ᱠᱟᱹᱢᱤ ᱠᱚᱲᱟ, ᱫᱟᱬᱟᱱᱟᱯᱮ ᱡᱚᱲᱟ ᱡᱚᱲᱟ, ᱯᱟᱪᱮᱢ ᱨᱚᱲᱟ᱾ ᱰᱤᱝ ᱰᱚᱝ, ᱰᱤᱝ ᱰᱚᱝ᱾ FCI ᱠᱟᱹᱢᱤ ᱠᱚᱲᱟ, ᱫᱟᱬᱟᱱᱟᱯᱮ ᱡᱚᱲᱟ ᱡᱚᱲᱟ, ᱯᱟᱪᱮᱢ ᱨᱚᱲᱟ᱾ ᱰᱤᱝ ᱰᱚᱝ, ᱰᱤᱝ ᱰᱚᱝ᱾ ᱦᱤᱡᱩᱜ ᱥᱮᱱᱚᱜ ᱵᱟᱴ ᱨᱮ, ᱨᱩᱯᱥᱟᱹ ᱵᱟᱡᱟᱨ ᱦᱟᱴ ᱠᱚᱨᱮ᱾ ᱤᱧ ᱢᱟ ᱠᱩᱲᱤ ᱵᱮᱵᱤ ᱰᱚᱞ, ᱦᱤᱡᱩᱜ ᱥᱮᱱᱚᱜ ᱵᱟᱴ ᱨᱮ, ᱨᱩᱯᱥᱟᱹ ᱵᱟᱡᱟᱨ ᱦᱟᱴ ᱠᱚᱨᱮ᱾ ᱰᱤᱝ ᱰᱚᱝ, ᱰᱤᱝ ᱰᱚᱝ, ᱰᱤᱝ ᱰᱚᱝ, ᱰᱤᱝ ᱰᱚᱝ, ᱰᱤᱝ ᱰᱚᱝ, ᱰᱤᱝ ᱰᱚᱝ᱾